ᱮᱛᱚᱢ ᱱᱟᱠᱷᱟ ᱠᱷᱚᱱ ᱠᱚᱧᱮ ᱱᱟᱠᱷᱟ ᱢᱤᱞᱟᱹᱣ ᱢᱮ᱾ ᱮᱛᱚᱢ ᱱᱟᱠᱷᱟ ᱨᱮ ᱢᱮᱱᱟᱜ ᱠᱟᱫᱟ ᱨᱚᱛᱱᱟ, ᱥᱚᱨᱚᱞ ᱵᱚᱨᱜᱤᱭᱚ ᱵᱤᱨ, ᱨᱮᱞ ᱵᱚᱜᱤ ᱛᱮᱭᱟᱨ ᱠᱮᱱᱫᱨᱚ, ᱢᱮᱲᱦᱮᱫ ᱟᱠᱚᱨᱤᱠ ᱵᱟᱹᱱᱤᱡᱽ ᱵᱚᱱᱫᱚᱨ, ᱠᱚᱨᱱᱟᱴᱚᱠ, ᱨᱮᱴᱩᱱ, ᱵᱷᱟᱨᱚᱛ ᱨᱮᱱᱟᱜ ᱰᱮᱴᱨᱚᱭᱮᱴ, ᱯᱟᱪᱷᱮ ᱦᱮᱢᱟᱞ ᱵᱩᱨᱩ᱾ ᱟᱨ ᱠᱚᱧᱮ ᱱᱟᱠᱷᱟ ᱢᱮᱱᱟᱜ ᱟᱠᱟᱫᱟ ᱯᱟᱭᱤᱱ, ᱢᱟᱨᱢᱟᱜᱟᱸᱣ, ᱵᱟᱹᱲᱛᱤ ᱵᱟᱹᱴ ᱟᱱ ᱤᱛᱟᱹ, ᱯᱩᱨᱚᱱᱫᱚᱨ, ᱡᱚᱡᱤᱞᱟ ᱜᱚᱸᱜᱷᱚᱨ ᱰᱟᱦᱟᱨ, ᱟᱹᱠ ᱪᱟᱥ, ᱵᱷᱟᱨᱚᱛᱟᱜ ᱠᱚᱯᱷᱤ ᱯᱚᱱᱚᱛ, ᱪᱮᱱᱱᱟᱭ᱾ ᱱᱤᱭᱟᱹ ᱠᱚᱫᱚ ᱵᱚᱱ ᱢᱤᱞᱟᱹᱣ ᱮᱫᱟ᱾ ᱱᱤᱭᱟᱹ ᱨᱮ ᱛᱮᱞᱟ ᱫᱚ ᱞᱟᱛᱟᱨ ᱨᱮ ᱧᱟᱢ ᱠᱟᱜ ᱛᱟᱵᱚᱱᱟ᱾ ᱱᱤᱭᱟᱹ ᱛᱮᱞᱟ ᱫᱚ ᱦᱩᱭᱩᱜ ᱠᱟᱱᱟ, ᱢᱤᱫ ᱨᱮᱱᱟᱜ ᱫᱚ ᱚ, ᱵᱟᱨ ᱨᱮᱱᱟᱜ ᱫᱚ ᱚ, ᱯᱮ ᱨᱮᱱᱟᱜ ᱫᱚ ᱚᱝ, ᱯᱩᱱ ᱨᱮᱱᱟᱜ ᱫᱚ ᱚᱛ, ᱢᱚᱬᱮ ᱨᱮᱱᱟᱜ ᱫᱚ ᱟᱠ, ᱛᱩᱨᱩᱭ ᱨᱮᱱᱟᱜ ᱫᱚ ᱟ, ᱮᱭᱟᱭ ᱨᱮᱱᱟᱜ ᱫᱚ ᱟᱡ, ᱟᱨᱮ ᱨᱮᱱᱟᱜ ᱫᱚ ᱚᱞ᱾ ᱱᱤᱭᱟᱹ ᱜᱮ ᱢᱚᱡᱽ ᱛᱮᱵᱚᱱ ᱧᱮᱞ ᱛᱟᱵᱚᱱ ᱠᱷᱟᱡ ᱮᱸᱰᱮ ᱠᱷᱚᱡ ᱜᱮ ᱯᱩᱨᱟᱹᱜ ᱛᱟᱵᱚᱱᱟ᱾